ᱢᱟ ᱟᱯᱮ ᱥᱟᱱᱟᱢ ᱠᱚ ᱡᱚᱦᱟᱨ᱾ ᱤᱧ ᱪᱷᱳᱴᱩ ᱞᱟᱞ ᱜᱚᱢᱠᱮ ᱟᱨ ᱟᱯᱮ ᱯᱮ ᱧᱮᱞᱮᱫᱼᱟ ᱪᱷᱳᱴᱩ ᱞᱟᱞ ᱜᱚᱢᱠᱮ ᱤᱭᱩᱴᱤᱭᱩᱵᱽ ᱪᱮᱱᱮᱞ᱾ ᱛᱮᱦᱮᱧ ᱫᱚᱵᱚ ᱪᱮᱫᱟ ᱡᱮ ᱚᱞ ᱪᱤᱠᱤ ᱟᱨ ᱚᱱᱟ ᱨᱮᱭᱟᱜ ᱦᱟᱹᱴᱤᱧ ᱠᱚ, ᱴᱷᱤᱠ ᱜᱮᱭᱟ? ᱛᱚ ᱚᱞ ᱪᱤᱠᱤ ᱟᱨ ᱚᱱᱟ ᱨᱮᱭᱟᱜ ᱦᱟᱹᱴᱤᱧ, ᱴᱷᱤᱠ ᱜᱮᱭᱟ? ᱢᱟ ᱛᱟᱦᱚᱞᱮ ᱫᱮᱞᱟ ᱠᱞᱟᱥ ᱵᱚ ᱮᱛᱚᱦᱚᱵ ᱠᱟᱜ ᱜᱮ᱾ ᱚᱱᱟ ᱢᱟᱲᱟᱝ ᱨᱮ ᱢᱤᱫ ᱵᱟᱨᱭᱟ ᱠᱟᱛᱷᱟ ᱠᱚᱧ ᱞᱟᱹᱭᱟ ᱡᱮ ᱢᱟᱹᱱᱢᱤ ᱫᱚᱵᱚ ᱨᱚᱲ ᱫᱟᱲᱮᱭᱟᱜᱼᱟ, ᱢᱟᱹᱱᱢᱤ ᱪᱮᱫ ᱟᱵᱚ ᱫᱚᱵᱚ ᱢᱟᱹᱱᱢᱤ ᱠᱟᱱᱟ, ᱟᱵᱚ ᱫᱚᱵᱚ ᱨᱚᱲ ᱫᱟᱲᱮᱭᱟᱜᱼᱟ ᱵᱚ, ᱟᱸᱡᱚᱢ ᱫᱟᱲᱮᱭᱟᱜᱼᱟ ᱵᱚ, ᱵᱩᱡᱽ ᱫᱟᱲᱮᱭᱟᱜᱼᱟ ᱵᱚ, ᱢᱮᱱᱠᱷᱟᱱ ᱢᱚᱪᱟ, ᱞᱩᱴᱤ, ᱢᱮᱫ, ᱞᱩᱛᱩᱨ, ᱢᱚᱪᱟ ᱛᱮ ᱡᱟᱦᱟᱸ ᱥᱟᱰᱮ ᱵᱚ ᱛᱟᱨᱠᱚ ᱦᱚᱪᱚᱭᱟ, ᱚᱱᱟ ᱥᱟᱰᱮ ᱜᱮ ᱦᱩᱭᱩᱜ ᱠᱟᱱᱟ ᱟᱲᱟᱝ ᱫᱚ, ᱥᱮ ᱡᱟᱦᱟᱸ ᱫᱚ ᱥᱟᱣᱩᱱᱰ ᱠᱚ ᱢᱮᱛᱟᱜᱼᱟ᱾ ᱤᱱᱟᱹ ᱛᱟᱭᱚᱢ ᱦᱩᱭᱩᱜ ᱠᱟᱱᱟ ᱪᱤᱠᱤ ᱨᱮᱭᱟᱜ ᱠᱟᱛᱷᱟ᱾ ᱪᱤᱠᱤ ᱫᱚ ᱚᱱᱟ ᱠᱟᱱᱟ ᱡᱮ ᱡᱟᱦᱟᱸ ᱵᱚ ᱨᱚᱲᱮᱜᱼᱟ, ᱡᱟᱦᱟᱸ ᱵᱚ ᱚᱞᱟ, ᱚᱱᱟ ᱚᱞ ᱨᱮᱭᱟᱜ ᱚᱠᱠᱷᱚᱨ ᱥᱮ ᱜᱟᱹᱨ ᱟᱨ ᱪᱤᱱᱦᱟᱹ ᱜᱮ ᱦᱩᱭᱩᱜ ᱠᱟᱱᱟ ᱪᱤᱠᱤ ᱫᱚ᱾ ᱡᱮᱭᱥᱮ ᱟᱯᱮ ᱩᱫᱟᱦᱚᱨᱚᱱ ᱛᱮᱧ ᱞᱟᱹᱭ ᱟᱯᱮ ᱠᱟᱱᱟ, ᱡᱮᱭᱥᱮ ᱦᱚᱸᱜᱼᱚᱭ ᱚᱞ ᱪᱤᱠᱤ ᱠᱮᱯᱤᱴᱟᱞ ᱞᱮᱴᱟᱨᱥ ᱠᱚ ᱟᱨ ᱚᱞ ᱪᱤᱠᱤ ᱥᱢᱚᱞ ᱞᱮᱴᱟᱨᱥ ᱠᱚ ᱚᱞ ᱟᱠᱟᱱᱟ᱾ ᱛᱚ ᱪᱤᱠᱤ ᱫᱚ ᱚᱱᱟ ᱵᱚ ᱢᱮᱛᱟᱜ ᱠᱟᱱᱟ ᱡᱟᱦᱟᱸ ᱡᱮ ᱵᱚ ᱚᱞᱮᱜᱼᱟ, ᱡᱮ ᱡᱟᱦᱟᱸ ᱵᱚ ᱟᱲᱟᱝᱮᱜᱼᱟ, ᱵᱚ ᱨᱚᱲᱮᱜᱼᱟ, ᱚᱱᱟ ᱟᱲᱟᱝ ᱥᱮ ᱨᱚᱲ ᱨᱮᱭᱟᱜ ᱜᱟᱹᱨ ᱪᱤᱱᱦᱟᱹ ᱜᱮ ᱦᱩᱭᱩᱜ ᱠᱟᱱᱟ ᱪᱤᱠᱤ ᱫᱚ, ᱴᱷᱤᱠ ᱜᱮᱭᱟ? ᱡᱮᱭᱥᱮ ᱚ ᱠᱷᱚᱡ ᱚᱦᱚᱜ, ᱚᱱᱟ ᱫᱚ ᱚᱦᱚᱜ ᱠᱟᱱᱟ᱾ ᱪᱮᱫ ᱚ ᱠᱷᱚᱡ ᱚᱦᱚ ᱫᱷᱟᱹᱵᱤᱡ ᱛᱮ ᱡᱟᱦᱟᱸ ᱛᱤᱱᱟᱹᱜ ᱪᱤᱠᱤ ᱚᱞ ᱟᱠᱟᱱᱟ, ᱚᱱᱟ ᱫᱚ ᱦᱩᱭᱩᱜ ᱠᱟᱱᱟ ᱚᱠᱠᱷᱚᱨ ᱥᱮ ᱪᱤᱠᱤ ᱠᱟᱱᱟ, ᱴᱷᱤᱠ ᱜᱮᱭᱟ? ᱛᱟᱦᱚᱞᱮ ᱪᱤᱠᱤ ᱢᱮᱱᱛᱮ ᱫᱚ ᱪᱮᱫ ᱵᱚ ᱵᱩᱡᱽ ᱠᱮᱫᱟ? ᱡᱟᱦᱟᱱᱟᱜ ᱚᱠᱠᱷᱚᱨ ᱥᱮ ᱡᱟᱦᱟᱸ ᱵᱚ ᱨᱚᱲᱮᱜᱼᱟ ᱥᱮ ᱵᱚ ᱚᱞᱮᱜᱼᱟ, ᱚᱱᱟ ᱨᱮᱭᱟᱜ ᱜᱟᱹᱨ ᱪᱤᱱᱦᱟᱹ ᱜᱮ ᱦᱩᱭᱩᱜ ᱠᱟᱱᱟ ᱪᱤᱠᱤ ᱫᱚ, ᱴᱷᱤᱠ ᱜᱮᱭᱟ? ᱡᱮᱭᱥᱮ ᱟᱯᱮ ᱠᱚ ᱱᱟᱥᱮᱱᱟᱜ ᱤᱧ ᱩᱫᱟᱦᱚᱨᱚᱱ ᱛᱮ ᱞᱟᱹᱭ ᱟᱯᱮ ᱠᱟᱱᱟ, ᱚᱞ ᱪᱤᱠᱤ ᱨᱮᱭᱟᱜ ᱠᱮᱯᱤᱴᱟᱞ ᱞᱮᱴᱟᱨ ᱱᱟᱥᱮᱱᱟᱜ ᱤᱧ ᱞᱟᱹᱭ ᱟᱯᱮ ᱠᱟᱱᱟ᱾ ᱡᱮᱭᱥᱮ ᱚ ᱫᱚ, ᱚ ᱡᱚᱠᱷᱚᱱ ᱵᱚ ᱨᱚᱲᱮᱜᱼᱟ, ᱟᱨ ᱚᱱᱟ ᱡᱚᱠᱷᱚᱱ ᱵᱚᱱ ᱚᱞ ᱟᱠᱟᱨ ᱛᱮᱵᱚ ᱯᱩᱥᱴᱟᱹᱣᱟ, ᱡᱮᱭᱥᱮ ᱱᱚᱣᱟ ᱫᱚ ᱚ ᱵᱚ ᱚᱞ ᱟᱠᱟᱜᱼᱟ, ᱛᱟᱦᱚᱞᱮ ᱱᱚᱣᱟ ᱚ ᱫᱚ ᱦᱚᱸᱜᱼᱚᱭ ᱡᱮ ᱵᱚ ᱚᱞ ᱟᱠᱟᱜᱼᱟ, ᱦᱚᱸᱜᱼᱚᱭ ᱡᱮ ᱪᱤᱱᱦᱟᱹ ᱞᱮᱠ ᱛᱮ ᱡᱟᱦᱟᱸ, ᱚᱱᱟ ᱞᱮᱠ ᱜᱮ ᱦᱩᱭᱩᱜ ᱠᱟᱱᱟ ᱪᱤᱠᱤ ᱫᱚ, ᱴᱷᱤᱠ ᱜᱮᱭᱟ? ᱛᱮ ᱛᱚ ᱫᱚ ᱚᱛ ᱡᱟᱦᱟᱸ ᱵᱚ ᱟᱲᱟᱝᱮᱜᱼᱟ, ᱡᱮ ᱦᱚᱸᱜᱼᱚᱭ ᱵᱚᱱ ᱩᱪᱪᱟᱨᱚᱱᱮᱜᱼᱟ, ᱚᱱᱟ ᱚᱛ ᱫᱚ ᱱᱚᱝᱠᱟ ᱵᱚ ᱚᱞ ᱟᱠᱟᱫᱼᱟ᱾ ᱛᱟᱦᱞᱮ ᱚᱛ ᱨᱮᱭᱟᱜ ᱡᱟᱦᱟᱸ ᱪᱤᱱᱦᱟᱹ ᱥᱮ ᱪᱤᱠᱷᱱᱟᱹ ᱫᱚ ᱦᱚᱸᱜᱼᱚ ᱱᱚᱝᱠᱟ ᱦᱩᱭᱩᱜ ᱠᱟᱱᱟ, ᱚᱱᱟᱜᱮ ᱦᱩᱭᱩᱜ ᱠᱟᱱᱟ ᱪᱤᱠᱤ ᱫᱚ, ᱴᱷᱤᱠ ᱜᱮᱭᱟ᱾ ᱚᱜ ᱵᱚ ᱩᱪᱪᱟᱨᱚᱱᱮᱜᱼᱟ, ᱚᱜ ᱡᱟᱦᱟᱸ ᱵᱚ ᱩᱪᱪᱟᱨᱚᱱ, ᱚᱱᱟ ᱨᱮᱭᱟᱜ ᱡᱟᱦᱟᱸ ᱜᱟᱹᱨ ᱪᱤᱠᱷᱱᱟᱹ ᱫᱚ ᱦᱚᱸᱜᱼᱚ ᱱᱚᱝᱠᱟ, ᱴᱷᱤᱠ ᱜᱮᱭᱟ᱾ ᱚᱱᱠᱟᱜᱮ ᱚᱝ ᱨᱮᱭᱟᱜ ᱜᱟᱹᱨ ᱪᱤᱠᱷᱱᱟᱹ ᱫᱚ ᱱᱚᱝᱠᱟ, ᱚᱱ ᱨᱮᱭᱟᱜ ᱜᱟᱹᱨ ᱪᱤᱠᱷᱱᱟᱹ ᱫᱚ ᱱᱚᱝᱠᱟ, ᱟᱨ ᱨᱮᱭᱟᱜ ᱜᱟᱹᱨ ᱪᱤᱠᱷᱱᱟᱹ ᱫᱚ ᱱᱚᱝᱠᱟ, ᱟᱝ ᱨᱮᱭᱟᱜ ᱜᱟᱹᱨ ᱪᱤᱠᱷᱱᱟᱹ ᱫᱚ ᱱᱚᱝᱠᱟ, ᱟᱧ ᱨᱮᱭᱟᱜ ᱜᱟᱹᱨ ᱪᱤᱠᱷᱱᱟᱹ ᱫᱚ ᱱᱚᱝᱠᱟ, ᱴᱷᱤᱠ ᱜᱮᱭᱟ᱾ ᱛᱚ ᱱᱚᱰᱮ ᱠᱷᱚᱡ ᱚᱦᱚᱜ ᱫᱷᱟᱹᱵᱤᱡ ᱛᱮ ᱡᱟᱦᱟᱸ ᱛᱤᱱᱟᱹᱜ ᱚᱞ ᱟᱠᱟᱱᱟ, ᱚᱱᱟ ᱫᱚ ᱦᱩᱭᱩᱜ ᱠᱟᱱᱟ ᱪᱤᱠᱤ, ᱴᱷᱤᱠ ᱜᱮᱭᱟ᱾ ᱟᱨ ᱱᱚᱣᱟ ᱫᱚ ᱥᱢᱚᱞ ᱞᱮᱴᱟᱨᱥ ᱠᱟᱱᱟ, ᱡᱟᱦᱟᱸ ᱫᱚ ᱟᱵᱚ ᱵᱚ ᱚᱞ ᱵᱤᱞᱟ, ᱚᱞ ᱵᱤᱞ ᱥᱚᱢᱚᱭ ᱱᱚᱣᱟ ᱫᱚ ᱵᱟᱹᱲᱛᱤ ᱵᱮᱵᱚᱦᱟᱨᱚᱜᱼᱟ᱾ ᱟᱫᱚ ᱚ, ᱚᱛ, ᱚ, ᱚᱝ, ᱚᱞ, ᱟ, ᱟᱜ, ᱟᱪ, ᱟᱢ, ᱟᱣ, ᱤᱧ, ᱤᱥ, ᱤ, ᱤᱧ, ᱤᱨ, ᱩ, ᱩᱪ, ᱩᱫ, ᱩᱲ, ᱩᱭ, ᱮ, ᱮᱱ, ᱮᱰ, ᱮᱱ, ᱮᱲ, ᱳ, ᱳᱰ, ᱳ, ᱳ, ᱚᱱᱟ ᱫᱚ ᱳᱝ, ᱚᱱᱟ ᱫᱚ ᱳᱦᱚ, ᱛᱟ ᱢᱩ ᱴᱩᱰᱟᱹᱜ, ᱜᱟᱹᱦᱞᱟᱹ ᱴᱩᱰᱟᱹᱜ, ᱨᱮᱞᱟ, ᱯᱷᱟᱨᱠᱟ ᱟᱨ ᱚᱦᱚᱫ᱾ ᱱᱚᱣᱟ ᱫᱚ ᱥᱢᱚᱞ ᱞᱮᱴᱟᱨᱥ ᱠᱟᱱᱟ᱾ ᱱᱤᱛ ᱫᱚ ᱱᱚᱣᱟ ᱠᱚ ᱡᱚᱛᱚ ᱠᱚᱛᱮ ᱢᱮᱥᱟ ᱠᱟᱛᱮ 35 ᱜᱚᱴᱟᱝ ᱪᱤᱠᱤ ᱢᱮᱱᱟᱜᱼᱟ᱾ ᱛᱚ ᱱᱚᱣᱟ ᱢᱤᱫ ᱥᱟᱶᱛᱮ ᱱᱚᱣᱟ 35 ᱜᱚᱴᱟᱝ ᱪᱤᱠᱤ ᱵᱚ ᱢᱮᱱ ᱞᱮᱠᱷᱟᱱ ᱫᱚ ᱦᱩᱭᱩᱜ ᱠᱟᱱᱟ ᱚᱞ ᱪᱤᱠᱤ ᱠᱚ ᱢᱮᱛᱟᱜᱼᱟ᱾ ᱡᱮᱭᱥᱮ ᱪᱤᱠᱤ ᱢᱟ ᱟᱨ ᱵᱟᱝᱠᱷᱟᱱ ᱪᱤᱠᱤ ᱢᱟᱞᱟ ᱥᱮ ᱡᱟᱦᱟᱸ ᱫᱚ ᱵᱚᱨᱱᱚ, ᱵᱟᱝᱞᱟ ᱨᱮ ᱵᱚᱨᱱᱚ ᱢᱟᱞᱟ ᱵᱚ ᱵᱟᱲᱟᱭ ᱠᱟᱜᱼᱟ, ᱴᱷᱤᱠ ᱱᱚᱣᱟ ᱦᱚᱸ ᱵᱚᱨᱱᱚ ᱢᱟᱞᱟ ᱞᱮᱠᱟ ᱜᱮ ᱵᱩᱡᱷᱟᱹᱣ ᱯᱮ, ᱥᱮ ᱚᱠᱷᱚᱨ ᱢᱟᱞᱟ ᱥᱮ ᱪᱤᱠᱤ ᱢᱟᱞᱟ ᱡᱟᱦᱟᱸ ᱜᱮᱯᱮ ᱵᱩᱡᱷᱟᱹᱣ, ᱢᱤᱫᱴᱟᱝ ᱠᱟᱛᱷᱟ ᱜᱮ ᱢᱮᱱᱟᱜᱼᱟ, ᱴᱷᱤᱠ ᱜᱮᱭᱟ᱾ ᱛᱚ ᱱᱚᱣᱟ 35 ᱜᱚᱴᱟᱝ ᱪᱤᱠᱤ ᱛᱮᱜᱮ ᱡᱟᱦᱟᱸ ᱛᱤᱱᱟᱹᱜ ᱵᱚ ᱨᱚᱲ ᱟᱲᱟᱝᱟ, ᱚᱱᱟ ᱠᱚᱵᱚᱱ ᱚᱞ ᱯᱩᱥᱴᱟᱹᱣ ᱫᱟᱲᱮᱭᱟᱜᱼᱟ ᱱᱚᱣᱟ 35 ᱜᱚᱴᱟᱝ ᱪᱤᱠᱤ ᱛᱮᱜᱮ, ᱴᱷᱤᱠ ᱜᱮᱭᱟ᱾ ᱱᱚᱣᱟ ᱵᱷᱮᱜᱚᱨ ᱫᱚ ᱟᱫᱚ ᱮᱴᱟᱜ ᱪᱤᱠᱤ ᱫᱚ ᱵᱟᱹᱱᱩᱜᱼᱟ᱾ ᱢᱮᱱᱠᱷᱟᱱ ᱥᱟᱱᱛᱟᱲᱤ ᱪᱤᱠᱤ ᱨᱮᱭᱟᱜ ᱫᱚ ᱚᱠᱟᱴᱟᱜ ᱪᱤᱠᱤ ᱛᱮ, ᱢᱟᱱᱮ, ᱪᱮᱫ ᱞᱮᱠᱟ ᱵᱚ ᱚᱞᱟ, ᱪᱮᱫ ᱞᱮᱠᱟ ᱵᱚ ᱟᱲᱟᱝᱟ, ᱚᱱᱠᱟ ᱜᱮᱵᱚ ᱚᱞ ᱫᱟᱲᱮᱭᱟᱜᱼᱟ ᱚᱱᱟ 35 ᱜᱚᱴᱟᱝ ᱪᱤᱠᱤ ᱛᱮ᱾ ᱤᱱᱟᱹ ᱛᱟᱭᱚᱢ ᱵᱚ ᱦᱤᱡᱩᱜ ᱠᱟᱱᱟ ᱡᱮ ᱚᱞ ᱪᱤᱠᱤ ᱨᱮᱭᱟᱜ ᱦᱟᱹᱴᱤᱧ ᱠᱚ, ᱴᱷᱤᱠ ᱜᱮᱭᱟ᱾ ᱱᱚᱣᱟ ᱫᱚ ᱚᱞ ᱪᱤᱠᱤ ᱨᱮᱭᱟᱜ ᱦᱟᱹᱴᱤᱧ ᱠᱟᱱᱟ, ᱴᱷᱤᱠ ᱜᱮᱭᱟ᱾ ᱯᱳᱭᱞᱳ ᱦᱟᱹᱴᱤᱧ ᱫᱚ ᱦᱩᱭᱩᱜ ᱠᱟᱱᱟ ᱨᱟᱦᱟ ᱟᱲᱟᱝ᱾ ᱨᱟᱦᱟ ᱟᱲᱟᱝ ᱠᱚᱫᱚ ᱡᱮᱭᱥᱮ ᱚ, ᱟ, ᱤ, ᱩ, ᱮ, ᱳ, ᱱᱚᱣᱟ ᱛᱩᱨᱩᱭ ᱜᱚᱴᱟᱝ ᱥᱮ ᱪᱷᱚ ᱜᱚᱴᱟᱝ ᱪᱤᱠᱤ ᱢᱮᱱᱟᱜᱼᱟ ᱥᱮ ᱚᱠᱠᱷᱚᱨ ᱢᱮᱱᱟᱜᱼᱟ, ᱱᱚᱣᱟ ᱠᱚᱫᱚ ᱦᱩᱭᱩᱜ ᱠᱟᱱᱟ ᱟᱲᱟᱝ, ᱨᱟᱦᱟ ᱟᱲᱟᱝ ᱪᱤᱠᱤ, ᱴᱷᱤᱠ ᱜᱮᱭᱟ᱾ ᱤᱱᱟᱹ ᱫᱚᱥᱟᱨ ᱦᱟᱹᱴᱤᱧ ᱫᱚ ᱦᱩᱭᱩᱜ ᱠᱟᱱᱟ ᱠᱮᱪᱮᱫ ᱟᱲᱟᱝ ᱪᱤᱠᱤ᱾ ᱠᱮᱪᱮᱫ ᱟᱲᱟᱝ ᱪᱤᱠᱤ ᱫᱚ ᱪᱮᱫ ᱠᱟᱱ ᱠᱚ, ᱚᱠᱟ ᱠᱚ? ᱚᱛ, ᱚ, ᱚᱝ, ᱚᱨ, ᱟᱜ, ᱟᱡ, ᱟᱢ, ᱟᱣ, ᱤᱦ, ᱤ, ᱤᱧ, ᱤᱨ, ᱩᱡ, ᱩᱫ, ᱩᱨ, ᱩᱭ, ᱮᱵ, ᱮᱰ, ᱮᱱ, ᱮᱲ, ᱳᱰ, ᱳᱵ, ᱚᱝ, ᱚᱦᱚᱜ᱾ ᱱᱚᱣᱟ 24 ᱜᱚᱴᱟᱝ ᱪᱤᱠᱤ ᱥᱮ ᱚᱠᱠᱷᱚᱨ ᱫᱚ ᱦᱩᱭᱩᱜ ᱠᱟᱱᱟ ᱠᱮᱪᱮᱫ ᱟᱲᱟᱝ ᱪᱤᱠᱤ, ᱴᱷᱤᱠ ᱜᱮᱭᱟ᱾ ᱤᱱᱟᱹ ᱛᱟᱭᱚᱢ ᱦᱩᱭᱩᱜ ᱠᱟᱱᱟ ᱡᱟᱯᱟᱜ ᱪᱤᱠᱤ᱾ ᱡᱟᱯᱟᱜ ᱪᱤᱠᱤ ᱫᱚ ᱢᱩ ᱴᱩᱰᱟᱹᱜ, ᱰᱟᱹᱦᱞᱟᱹ ᱴᱩᱰᱟᱹᱜ, ᱨᱮᱞᱟ, ᱯᱷᱟᱨᱠᱟ ᱟᱨ ᱚᱦᱚᱫ, ᱱᱚᱣᱟ ᱢᱚᱬᱮ ᱜᱚᱴᱟᱝ ᱫᱚ ᱡᱟᱯᱟᱜ ᱪᱤᱠᱤ ᱠᱟᱱᱟ᱾ ᱯᱩᱭᱞᱩ ᱦᱟᱹᱴᱤᱧ ᱵᱚᱱ ᱦᱮᱡ ᱞᱮᱱ ᱜᱮ ᱡᱮ ᱨᱟᱦᱟ ᱟᱲᱟᱝ᱾ ᱨᱟᱦᱟ ᱟᱲᱟᱝ ᱫᱚ ᱱᱩᱠᱩ ᱫᱚ ᱟᱠᱚ ᱛᱮᱜᱮ ᱠᱚ, ᱱᱚᱣᱟ ᱪᱤᱠᱤ ᱟᱲᱟᱝ ᱫᱚ ᱟᱠᱚ ᱛᱮᱜᱮ ᱠᱚ ᱩᱪᱪᱟᱨᱚᱱ ᱯᱩᱨᱟᱹᱜᱼᱟ, ᱨᱟᱦᱟ ᱟᱛᱮ ᱠᱚ ᱟᱲᱟᱝᱚᱜᱼᱟ᱾ ᱚ, ᱟ, ᱤ, ᱩ, ᱮ, ᱳ, ᱱᱚᱣᱟ ᱛᱩᱨᱩᱭ ᱜᱚᱴᱟᱝ ᱪᱤᱠᱤ ᱫᱚ ᱨᱟᱦᱟ ᱟᱲᱟᱝ ᱪᱤᱠᱤ ᱠᱟᱱᱟ, ᱴᱷᱤᱠ ᱜᱮᱭᱟ᱾ ᱤᱱᱟᱹ ᱛᱟᱭᱚᱢ ᱦᱩᱭᱩᱜ ᱠᱟᱱᱟ ᱠᱮᱪᱮᱫ ᱟᱲᱟᱝ ᱪᱤᱠᱤ ᱫᱚ ᱦᱩᱭᱩᱜ ᱠᱟᱱᱟ, ᱱᱚᱣᱟ ᱪᱤᱠᱤ ᱫᱚ ᱟᱠᱚ ᱛᱮᱫᱚ ᱵᱟᱠᱚ ᱟᱲᱟᱝ ᱯᱩᱨᱟᱹᱣᱟᱜᱼᱟ᱾ ᱨᱟᱦᱟ ᱟᱲᱟᱝ ᱵᱮᱜᱚᱨ, ᱢᱟᱱᱮ ᱨᱟᱦᱟ ᱟᱲᱟᱝ ᱟᱛᱮ ᱠᱚ ᱟᱲᱟᱝ ᱯᱩᱨᱟᱹᱜᱼᱟ᱾ ᱱᱚᱣᱟ ᱨᱮᱭᱟᱜ ᱟᱲᱟᱝ ᱠᱚᱫᱚ 24 ᱜᱚᱴᱟᱝ ᱢᱮᱱᱟᱜᱼᱟ, ᱢᱮᱱᱠᱷᱟᱱ 24 ᱜᱚᱴᱟᱝ ᱪᱤᱠᱤ ᱜᱮ ᱨᱟᱦᱟ ᱟᱲᱟᱝ ᱟᱛᱮ ᱠᱚ ᱩᱪᱪᱟᱨᱚᱱ ᱯᱩᱨᱟᱹᱜᱼᱟ᱾ ᱨᱟᱦᱟ ᱟᱲᱟᱝ ᱪᱷᱟᱰᱟ ᱠᱟᱛᱮ ᱱᱚᱝᱠᱟ ᱫᱚ᱾ ᱤᱱᱟᱹ ᱛᱟᱭᱚᱢ ᱡᱟᱯᱟᱜ ᱪᱤᱠᱤ, ᱡᱟᱯᱟᱜ, ᱤᱱᱟᱹ ᱛᱟᱭᱚᱢ ᱡᱟᱯᱟᱜ ᱪᱤᱠᱤ᱾ ᱱᱩᱠᱩ ᱫᱚ ᱨᱟᱦᱟ ᱟᱲᱟᱝ ᱟᱨ ᱵᱟᱝᱠᱷᱟᱱ ᱠᱮᱪᱮᱫ ᱟᱲᱟᱝ ᱪᱤᱠᱤ ᱠᱚᱨᱮ ᱡᱟᱯᱟᱜ ᱠᱟᱛᱮ ᱠᱚ ᱟᱲᱟᱝ ᱯᱩᱨᱟᱹᱜᱼᱟ᱾